ᱪᱩᱲᱟᱹᱢᱚᱱᱤ ᱛᱩᱯᱩᱱᱟᱹᱭ ᱜᱷᱟᱴ ᱨᱮᱭᱟᱜ ᱢᱩᱠᱟᱹᱢ ᱫᱚ ᱛᱤᱱᱟᱹᱜ? ᱪᱩᱲᱟᱹᱢᱚᱱᱤ ᱛᱩᱯᱩᱱᱟᱹᱭ ᱜᱷᱟᱴ ᱨᱮᱭᱟᱜ ᱢᱤᱫᱴᱟᱝ ᱜᱮᱭᱟ᱾ ᱦᱚᱨᱤᱵᱚᱞ ᱵᱟᱝ ᱢᱮᱱ ᱠᱟᱛᱮ ᱪᱮᱫᱟᱜ ᱦᱤᱨᱞᱟᱹ ᱢᱟᱨᱟᱝ ᱵᱩᱨᱩ ᱵᱚ ᱢᱮᱱᱮᱜᱼᱟ? ᱦᱤᱨᱞᱟᱹ ᱢᱟᱨᱟᱝ ᱵᱩᱨᱩ ᱢᱮᱱ ᱟᱨ ᱦᱚᱨᱤᱵᱚᱞ ᱢᱮᱱ ᱫᱚ ᱱᱤᱱᱟᱹᱜ ᱟᱵᱚ ᱛᱟᱦᱮᱱ ᱠᱟᱱᱟ ᱛᱟᱞᱟᱨᱮ ᱠᱟᱛᱷᱟ᱾ ᱦᱚᱨᱤᱵᱚᱞ ᱫᱚ ᱦᱩᱭᱩᱜ ᱠᱟᱱᱟ ᱫᱤᱠᱩᱛᱮ ᱠᱟᱛᱷᱟ, ᱟᱨ ᱢᱟᱨᱟᱝ ᱵᱩᱨᱩ ᱦᱤᱨᱞᱟᱹ ᱫᱚ ᱚᱠᱟ ᱡᱟᱝ ᱵᱟᱦᱟ᱾ ᱢᱤᱫ ᱦᱚᱲ ᱮᱴᱟᱜ ᱫᱤᱱ ᱨᱮ ᱡᱚᱵᱮ ᱞᱮᱠᱷᱟᱱ ᱩᱱᱤᱭᱟᱜ ᱵᱮᱵᱚᱥᱛᱷᱟ ᱪᱮᱫ ᱢᱮᱱᱟᱜᱼᱟ? ᱩᱱᱤᱭᱟᱜ ᱵᱮᱵᱚᱥᱛᱷᱟ ᱱᱤᱛ ᱵᱷᱟᱸᱰᱟᱱ ᱵᱚ ᱢᱟᱲᱟᱝᱟ ᱥᱮ ᱡᱤᱞᱤᱧ ᱰᱟᱦᱟᱨ ᱵᱚ ᱢᱟᱲᱟᱝᱟ? ᱢᱟᱲᱟᱝ ᱱᱟᱹᱭ᱾ 2026 ᱨᱮ ᱛᱤᱱᱟᱹᱜ ᱴᱤ ᱡᱟᱝ ᱵᱟᱦᱟ ᱦᱮᱡ ᱞᱮᱱᱟ? 2026 ᱨᱮ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱛᱮᱦᱮᱧᱟᱜ ᱰᱮᱴ ᱦᱩᱭᱩᱜ ᱠᱟᱱᱟ 10/2/2026᱾ ᱟᱨ ᱟᱯᱮ ᱠᱚᱯᱮ ᱵᱟᱲᱟᱭ ᱜᱮ ᱛᱟᱵᱚᱱᱟ, ᱪᱟᱞᱟᱣᱮᱱ ᱤᱝᱨᱮᱡᱤ ᱰᱮᱴ 17/1/2026 ᱨᱮ ᱫᱮᱵᱚᱠᱩᱱᱰᱚ ᱪᱩᱲᱟᱹᱢᱚᱱᱤ ᱛᱩᱯᱩᱱᱟᱹᱭ ᱜᱷᱟᱴ ᱨᱮ ᱡᱟᱝ ᱵᱟᱦᱟ ᱠᱚ ᱟᱹᱛᱩᱭ ᱜᱮᱭᱟ, ᱵᱟᱝ ᱠᱚ ᱵᱚᱦᱮᱞ ᱜᱮᱭᱟ ᱠᱚ᱾ ᱚᱱᱟ ᱢᱟ ᱱᱟᱦᱟᱜ 17/1/2026 ᱨᱮ ᱦᱩᱭ ᱠᱟᱱ ᱛᱟᱵᱚᱱᱟ᱾ ᱛᱚ ᱚᱱᱟ ᱪᱩᱲᱟᱹᱢᱚᱱᱤ ᱛᱩᱯᱩᱱᱟᱹᱭ ᱜᱷᱟᱴ ᱨᱮᱭᱟᱜ ᱜᱮ ᱱᱟᱦᱟᱜ ᱛᱮᱦᱮᱧ ᱫᱚᱨᱵᱟᱨ ᱦᱩᱭᱩᱜ ᱠᱟᱱᱟ ᱢᱩᱠᱟᱹᱢ ᱯᱩᱲᱤᱭᱟᱹ ᱨᱮ᱾ ᱛᱚ ᱚᱸᱰᱮ ᱜᱮ ᱱᱟᱦᱟᱜ ᱪᱟᱞᱟᱣ ᱦᱩᱭᱩᱜ ᱠᱟᱱᱟ᱾ ᱡᱟᱦᱟᱸ 17/1/2026 ᱨᱮᱠᱚ ᱡᱚᱵᱮ ᱞᱮᱜᱼᱟ ᱠᱚ, ᱡᱟᱦᱟᱸ ᱛᱤᱱᱟᱹᱜ ᱜᱮ ᱦᱚᱲ ᱠᱚ ᱦᱮᱡ ᱞᱮᱱᱟ ᱵᱟ ᱡᱟᱦᱟᱸ ᱛᱤᱱᱟᱹᱜ ᱟᱹᱛᱩ ᱠᱷᱚᱱ ᱜᱮ ᱡᱟᱝ ᱵᱟᱦᱟ ᱤᱫᱤ ᱠᱟᱛᱮ ᱠᱚ ᱪᱟᱞᱟᱣ ᱞᱮᱱᱟ, ᱛᱚ ᱥᱟᱱᱟᱢ ᱠᱚᱜᱮ ᱠᱚ ᱡᱚᱵᱮ ᱟᱠᱟᱫᱼᱟ᱾ ᱚᱱᱟ ᱵᱷᱤᱛᱤᱨ ᱨᱮᱜᱮ ᱱᱟᱦᱟᱜ ᱪᱮᱫ ᱠᱚᱪᱚ ᱮᱴᱠᱮᱴᱚᱬᱮ ᱦᱩᱭ ᱠᱟᱱᱟ, ᱛᱚ ᱚᱱᱟ ᱠᱷᱟᱹᱛᱤᱨ ᱱᱟᱦᱟᱜ ᱛᱮᱦᱮᱧᱟᱜ ᱰᱮᱴ ᱨᱮ ᱢᱤᱫ ᱫᱩᱯᱲᱩᱵ ᱠᱚ ᱫᱚᱦᱚ ᱟᱠᱟᱫᱼᱟ᱾ ᱛᱚ ᱚᱸᱰᱮ ᱜᱮ ᱱᱟᱦᱟᱜ ᱤᱧ ᱪᱟᱞᱟᱜ ᱠᱟᱱ ᱛᱟᱵᱚᱱᱟ᱾ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱠᱚ ᱦᱩᱭᱩᱜ ᱠᱟᱱᱟ ᱪᱮᱫ ᱠᱚ ᱵᱟᱝᱟ, ᱡᱚᱛᱚ ᱟᱠᱚᱣᱟᱜ ᱢᱚᱪᱟ ᱠᱷᱚᱱ ᱵᱚᱱ ᱟᱸᱡᱚᱢᱟ᱾ ᱚᱸᱰᱮ ᱫᱚ ᱱᱟᱦᱟᱜ ᱚᱱᱟ ᱢᱩᱠᱟᱹᱢ ᱯᱟᱨᱜᱟᱱᱟ ᱠᱚᱦᱚᱸ ᱠᱚ ᱛᱟᱦᱮᱸ ᱠᱚᱜᱼᱟ, ᱥᱟᱶᱛᱮ ᱱᱚᱣᱟ ᱵᱟᱨᱭᱟ ᱯᱮᱭᱟ ᱯᱤᱲ ᱨᱤᱱ ᱯᱟᱨᱜᱟᱱᱟ ᱠᱚᱦᱚᱸ ᱠᱚ ᱛᱟᱦᱮᱸ ᱠᱚᱜᱼᱟ ᱱᱟᱦᱟᱜ᱾ ᱩᱱᱠᱩᱣᱟᱜ ᱢᱚᱪᱟ ᱠᱷᱚᱱ ᱵᱚᱱ ᱟᱸᱡᱚᱢᱟ ᱟᱨ ᱪᱮᱫ ᱠᱷᱟᱹᱛᱤᱨ ᱠᱚ ᱛᱮᱦᱮᱧ ᱠᱚ ᱫᱩᱲᱩᱵ ᱟᱠᱟᱱᱟ, ᱚᱱᱟ ᱠᱚ ᱡᱚᱛᱚᱣᱟᱜ ᱤᱧ ᱟᱸᱡᱚᱢ ᱟᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱱᱟᱦᱟᱜ ᱤᱧ ᱩᱰᱩᱠ ᱦᱮᱡ ᱜᱚᱫ ᱟᱠᱟᱱᱟ, ᱱᱚᱜᱼᱚᱭ ᱟᱞᱮ ᱟᱹᱛᱩ ᱠᱩᱞᱦᱤ ᱢᱩᱪᱟᱹᱫ ᱥᱮᱫ ᱨᱮ ᱢᱤᱱᱟᱹᱧᱟ ᱱᱟᱦᱟᱜ᱾ ᱟᱨ ᱱᱤᱛᱚᱜ ᱛᱮᱦᱮᱧ ᱫᱚ ᱱᱟᱦᱟᱜ ᱵᱟᱹᱫᱽ ᱵᱟᱹᱫᱽ ᱥᱮᱫ ᱠᱟᱛᱮᱧ ᱪᱟᱞᱟᱜ ᱠᱟᱱ ᱛᱟᱵᱚᱱᱟ, ᱵᱟᱝᱠᱷᱟᱱ ᱡᱟᱣ ᱫᱚ ᱦᱟᱱᱠᱟ ᱛᱮᱞᱮ ᱪᱟᱞᱟᱣ ᱵᱟᱲᱟᱜ ᱛᱟᱦᱮᱸᱫ᱾ ᱟᱨ ᱱᱚᱣᱟ ᱤᱨ ᱪᱟᱵᱟ ᱯᱚᱨᱮ ᱫᱚ ᱱᱚᱝᱠᱟ ᱛᱮ ᱢᱤᱫᱴᱟᱝ ᱦᱚᱨ ᱞᱮ ᱵᱮᱱᱟᱣ ᱟᱠᱟᱫᱼᱟ᱾ ᱤᱱᱟᱹ ᱯᱚᱨᱮ ᱱᱚᱝᱠᱟ ᱛᱮ ᱱᱚᱣᱟ ᱦᱚᱨ ᱥᱮᱫ ᱞᱮᱠᱟ ᱛᱮᱞᱮᱢ ᱪᱟᱞᱟᱣ ᱞᱮᱱᱠᱷᱟᱱ ᱦᱟᱱᱟ ᱴᱚᱞᱟ ᱨᱮᱢ ᱩᱰᱩᱠᱚᱜᱼᱟ᱾ ᱛᱚ ᱥᱚᱨᱴᱠᱟᱴ ᱜᱮᱭᱟ᱾ ᱛᱚ ᱚᱱᱟ ᱦᱚᱨ ᱛᱮᱜᱮ ᱱᱟᱦᱟᱜ ᱤᱧ ᱪᱟᱞᱟᱜ ᱠᱟᱱ ᱛᱟᱵᱚᱱᱟ᱾ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱟᱞᱮ ᱴᱚᱞᱟ ᱨᱮᱱ ᱠᱚᱲᱟ ᱠᱚᱫᱚ ᱡᱷᱚᱛᱚ ᱠᱚ ᱢᱟᱲᱟᱝ ᱪᱟᱵᱟ ᱟᱠᱟᱱᱟ, ᱤᱧ ᱜᱤᱧ ᱛᱟᱭᱚᱢ ᱧᱚᱜ ᱟᱠᱟᱱᱟ ᱱᱟᱦᱟᱜ᱾ ᱛᱚ ᱪᱚᱞᱚ ᱵᱚ ᱥᱮᱴᱮᱨ ᱞᱮᱱ ᱜᱮ ᱵᱚ ᱢᱩᱠᱟᱹᱢ ᱯᱩᱲᱤᱭᱟᱹ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ ᱤᱧᱟᱹᱜ ᱯᱟᱹᱪᱷᱞᱟᱹ ᱯᱟᱦᱴᱟ ᱨᱮ, ᱯᱮᱭᱟ ᱯᱩᱱᱭᱟ ᱢᱚᱬᱮ ᱜᱚᱴᱟᱝ ᱜᱟᱱ ᱯᱤᱲ ᱨᱮᱱ ᱵᱟᱵᱟ ᱛᱟᱠᱚ ᱠᱚ ᱦᱮᱡ ᱟᱠᱟᱱᱟ ᱟᱨ ᱟᱹᱰᱤ ᱥᱚᱠᱛᱚ ᱜᱟᱞᱢᱟᱨᱟᱣ ᱟᱹᱰᱤ ᱡᱳᱨᱥᱳᱨ ᱠᱚ ᱪᱟᱹᱞᱩ ᱟᱠᱟᱫᱼᱟ᱾ ᱛᱚ ᱤᱧ ᱟᱸᱡᱚᱢ ᱟᱯᱮ ᱠᱟᱱ ᱛᱟᱵᱚᱱᱟ ᱱᱟᱦᱟᱜ ᱟᱠᱚᱣᱟᱜ ᱢᱚᱪᱟ ᱠᱚᱨᱮ ᱠᱷᱚᱱ ᱪᱮᱫ ᱠᱚᱠᱚ ᱞᱟᱹᱭᱮᱫᱼᱟ, ᱪᱮᱫ ᱠᱚ ᱵᱟᱝᱟ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱜᱳᱵᱤᱱᱫᱚ ᱢᱩᱨᱢᱩ, ᱱᱚᱣᱟ ᱠᱩᱸᱰᱟᱹᱵᱟᱹᱭ ᱯᱤᱲ ᱨᱮᱱ ᱢᱤᱫ ᱦᱚᱲ ᱯᱤᱲ ᱯᱟᱨᱜᱟᱱᱟ ᱨᱮ ᱦᱚᱨ ᱩᱫᱩᱜ ᱠᱤᱱ᱾ ᱛᱮᱦᱮᱧᱟᱜ ᱠᱟᱹᱢᱤ ᱦᱚᱨᱟ? ᱛᱮᱦᱮᱧᱟᱜ ᱠᱟᱹᱢᱤ ᱦᱚᱨᱟ ᱫᱚ ᱟᱞᱮ ᱪᱟᱞᱟᱣᱮᱱ ᱡᱟᱱᱩᱣᱟᱨᱤ 17 ᱛᱟᱹᱨᱤᱠᱷ ᱨᱮ ᱟᱞᱮᱭᱟᱜ ᱱᱚᱰᱮ ᱡᱟᱝᱵᱟᱦᱟ ᱵᱚᱦᱮᱞ ᱨᱮᱭᱟᱜ ᱚᱱᱟ ᱪᱩᱲᱟᱹᱢᱩᱱᱤ ᱜᱷᱟᱴ ᱨᱮ ᱛᱟᱦᱮᱸ ᱠᱟᱱ ᱛᱟᱞᱮᱭᱟ᱾ ᱛᱚᱵᱮ ᱚᱱᱟ ᱨᱮᱭᱟᱜ ᱛᱮᱦᱮᱧ, ᱟᱞᱮ ᱛᱮᱦᱮᱧ ᱯᱷᱮᱵᱽᱨᱩᱣᱟᱨᱤ 10 ᱠᱟᱱᱟ, ᱯᱷᱮᱵᱽᱨᱩᱣᱟᱨᱤ 10 ᱨᱮᱫᱚ ᱟᱞᱮ ᱚᱱᱟ ᱠᱚ ᱜᱚᱴᱟ ᱦᱤᱥᱟᱹᱵ ᱱᱤᱠᱟᱹᱥ ᱠᱟᱛᱮ ᱜᱚᱴᱟ ᱞᱟᱹᱜᱤᱫ ᱛᱮ ᱚᱱᱟ ᱫᱩᱯᱲᱩᱵ ᱛᱟᱞᱮ ᱫᱚ᱾ ᱟᱨ ᱮᱸᱰᱮ ᱠᱷᱚᱱ ᱛᱟᱦᱮᱸ ᱠᱟᱱ ᱛᱟᱞᱮᱭᱟ ᱫᱚ, ᱟᱨ ᱚᱠᱟᱨᱮ ᱦᱟᱱᱟ ᱦᱟᱹᱨᱤᱡ ᱚᱠᱚᱭ ᱴᱷᱮᱱ ᱛᱟᱦᱮᱸ ᱠᱟᱱᱟ, ᱛᱤᱱᱟᱹᱜ ᱵᱚᱭᱦᱟ ᱠᱚ ᱦᱮᱡ ᱞᱮᱱᱟ ᱠᱚ, ᱚᱱᱟ ᱠᱚᱦᱚᱸ ᱛᱮᱦᱮᱧ ᱞᱮ ᱛᱩᱢᱟᱹᱞ ᱟᱠᱟᱫᱼᱟ ᱞᱮ᱾ ᱪᱩᱲᱟᱹᱢᱩᱱᱤ ᱛᱩᱯᱩᱱᱟᱹᱭ ᱜᱷᱟᱴ ᱨᱮᱭᱟᱜ ᱢᱩᱠᱟᱹᱢ ᱫᱚ ᱛᱤᱱᱟᱹᱜ? ᱪᱩᱲᱟᱹᱢᱩᱱᱤ ᱛᱩᱯᱩᱱᱟᱹᱭ ᱜᱷᱟᱴ ᱨᱮᱭᱟᱜ ᱢᱤᱫᱴᱟᱝ ᱜᱮᱭᱟ᱾ ᱟᱫᱚ ᱚᱱᱠᱟ ᱪᱩᱲᱟᱹᱢᱩᱱᱤ ᱛᱩᱯᱩᱱᱟᱹᱭ ᱜᱷᱟᱴ, ᱫᱮᱵᱽᱠᱩᱱᱰ ᱵᱚᱰᱟᱢᱟᱨᱟ, ᱡᱟᱢᱰᱤᱦᱟᱹ ᱵᱚᱰᱟᱢᱟᱨᱟ᱾ ᱦᱚᱨᱤᱵᱚᱞ ᱵᱟᱝ ᱢᱮᱱ ᱠᱟᱛᱮ ᱪᱮᱫᱟᱜ ᱦᱤᱨᱞᱟᱹ ᱢᱟᱨᱟᱝ ᱵᱩᱨᱩ ᱵᱚ ᱢᱮᱱᱮᱫᱼᱟ? ᱦᱤᱨᱞᱟᱹ ᱢᱟᱨᱟᱝ ᱵᱩᱨᱩ ᱢᱮᱱ ᱟᱨ ᱦᱚᱨᱤᱵᱚᱞ ᱢᱮᱱ ᱫᱚ ᱱᱤᱱᱟᱹᱜ ᱟᱵᱚ ᱛᱟᱦᱮᱱ ᱠᱟᱱᱟ ᱛᱟᱞᱟᱨᱮ ᱠᱟᱛᱷᱟ᱾ ᱦᱚᱨᱤᱵᱚᱞ ᱫᱚ ᱦᱩᱭᱩᱜ ᱠᱟᱱᱟ ᱫᱤᱠᱩᱛᱮ ᱠᱟᱛᱷᱟ, ᱟᱨ ᱢᱟᱨᱟᱝ ᱵᱩᱨᱩ ᱦᱤᱨᱞᱟᱹ ᱫᱚ ᱚᱠᱟ ᱡᱟᱝ ᱵᱟᱦᱟ ᱵᱚᱦᱮᱞᱮᱜᱼᱟ ᱵᱚᱱ, ᱩᱱᱤ ᱦᱚᱲ ᱫᱚ ᱟᱵᱚ ᱢᱟᱨᱟᱝ ᱵᱩᱨᱩ ᱴᱷᱮᱱ ᱦᱤᱨᱞᱟᱹᱜᱼᱟ ᱢᱮᱱ, ᱚᱱᱟ ᱯᱟᱹᱛᱭᱟᱹᱣ ᱠᱟᱛᱮ ᱢᱟᱨᱟᱝ ᱵᱩᱨᱩ ᱦᱤᱨᱞᱟᱹ ᱫᱚ ᱢᱮᱱᱚᱜ ᱠᱟᱱᱟ᱾ ᱠᱮᱵᱚᱞ ᱡᱟᱱᱩᱣᱟᱨᱤ 17 ᱛᱟᱹᱨᱤᱠᱷ ᱨᱮᱜᱮ ᱯᱮ ᱡᱚᱵᱮᱭᱮᱫᱼᱟ ᱥᱮ ᱡᱟᱝ ᱵᱟᱦᱟ ᱫᱚ ᱮᱴᱟᱜ ᱫᱤᱱ ᱨᱮᱦᱚᱸ ᱯᱮ ᱡᱚᱵᱮᱭᱟ? ᱵᱟᱝᱟ, ᱡᱟᱱᱩᱣᱟᱨᱤ 17 ᱛᱟᱹᱨᱤᱠᱷ ᱨᱮ ᱱᱤᱛ ᱫᱷᱟᱹᱵᱤᱡ ᱛᱮ ᱱᱚᱣᱟ ᱢᱩᱠᱟᱹᱢ ᱠᱚᱢᱤᱴᱤ ᱯᱟᱦᱴᱟ ᱠᱷᱚᱱ ᱫᱚ ᱡᱟᱱᱩᱣᱟᱨᱤ 17 ᱫᱤᱱ ᱫᱚ ᱴᱷᱟᱹᱣᱠᱟᱹ ᱟᱠᱟᱱᱟ᱾ ᱢᱤᱫ ᱦᱚᱲ ᱮᱴᱟᱜ ᱫᱤᱱ ᱨᱮ ᱡᱚᱵᱮ ᱞᱮᱠᱷᱟᱱ ᱩᱱᱤᱭᱟᱜ ᱵᱮᱵᱚᱥᱛᱷᱟ ᱪᱮᱫ ᱢᱮᱱᱟᱜᱼᱟ? ᱩᱱᱤᱭᱟᱜ ᱵᱮᱵᱚᱥᱛᱷᱟ ᱱᱤᱛ ᱫᱷᱟᱹᱵᱤᱡ ᱚᱱᱠᱟ ᱵᱟᱝ ᱦᱮᱡ ᱠᱟᱱᱟ ᱠᱟᱛᱷᱟ, ᱟᱨ ᱚᱱᱟ ᱠᱟᱛᱷᱟ ᱢᱩᱠᱟᱹᱢ ᱠᱚᱢᱤᱴᱤ ᱠᱟᱛᱷᱟ ᱛᱮ ᱟᱨ ᱵᱤᱪᱟᱹᱨ ᱛᱮᱦᱚᱸ ᱵᱟᱭ ᱤᱫᱤ ᱟᱠᱟᱫᱼᱟ᱾ ᱵᱷᱟᱸᱰᱟᱱ ᱵᱚ ᱢᱟᱲᱟᱝᱟ ᱥᱮ ᱡᱤᱞᱤᱧ ᱰᱟᱦᱟᱨ ᱵᱚ ᱢᱟᱲᱟᱝᱟ? ᱢᱟᱲᱟᱝ ᱱᱟᱹᱭ ᱛᱮᱵᱚᱱ ᱥᱮᱱᱚᱜᱼᱟ᱾ ᱟᱵᱚ ᱚᱠᱟ ᱡᱟᱝ ᱵᱟᱦᱟ ᱵᱚᱱ ᱛᱚᱯᱟ ᱟᱠᱟᱫ ᱚᱲᱟᱜ ᱨᱮ ᱵᱟᱲᱜᱮ ᱨᱮ, ᱛᱚᱵᱮ ᱚᱱᱟ ᱢᱟᱲᱟᱝ ᱵᱚᱱ ᱟᱵᱚ ᱜᱚᱸᱜᱟ ᱜᱚᱭᱟ ᱟᱹᱜᱩᱭ ᱛᱮᱵᱚᱱ ᱡᱚᱛᱚ ᱯᱷᱟᱨᱪᱟ ᱞᱮᱱᱠᱷᱟᱱ ᱦᱟᱯᱲᱟᱢ ᱠᱚᱴᱷᱮᱱ ᱵᱟᱠᱷᱮᱬ ᱴᱷᱤᱠ ᱜᱟᱱᱚᱜ ᱠᱟᱱ ᱛᱟᱵᱚᱱᱟ ᱵᱷᱟᱸᱰᱟᱱ ᱩᱢ ᱨᱮ᱾ 2026 ᱨᱮ ᱛᱤᱱᱟᱹᱜ ᱴᱤ ᱡᱟᱝ ᱵᱟᱦᱟ ᱦᱮᱡ ᱞᱮᱱᱟ? 2026 ᱨᱮ 105᱾ ᱫᱟᱫᱮᱨ ᱨᱮᱫᱚ ᱠᱟᱭᱨᱟ ᱱᱚᱰᱤᱭᱟ ᱵᱚ ᱵᱚᱸᱜᱟᱭᱟ ᱥᱮ ᱚᱱᱟ ᱨᱮᱫᱚ ᱵᱟᱵᱚ ᱵᱚᱸᱜᱟᱭᱟ? ᱵᱟᱝᱟ, ᱚᱱᱟ ᱫᱚ ᱜᱷᱟᱴ ᱨᱮᱫᱚ ᱚᱱᱟ ᱫᱚ ᱚᱲᱟᱜ ᱨᱮᱭᱟᱜ ᱛᱮᱭᱟᱨ ᱡᱤᱱᱤᱥ ᱜᱮ᱾ ᱟᱵᱚ ᱥᱟᱠᱨᱟᱛ ᱨᱮ ᱚᱠᱟ ᱯᱤᱴᱷᱟᱹ ᱞᱟᱹᱰᱩ ᱵᱮᱱᱟᱣᱮᱫᱼᱟ ᱵᱚ, ᱚᱱᱟ ᱜᱮ᱾ ᱢᱩᱞᱩᱠ ᱱᱟᱭᱠᱮ ᱥᱟᱞᱟᱜ ᱛᱤᱱᱟᱹᱜ ᱦᱚᱲ ᱵᱚᱸᱜᱟ ᱵᱩᱨᱩ ᱠᱟᱹᱢᱤ ᱨᱮ ᱡᱚᱲᱟᱣ ᱢᱮᱱᱟᱜ ᱠᱚᱣᱟ? ᱢᱩᱞᱩᱠ ᱱᱟᱭᱠᱮ ᱥᱟᱞᱟᱜ ᱫᱚ ᱟᱞᱮ ᱫᱚ ᱢᱩᱠᱟᱹᱢ ᱯᱟᱦᱴᱟ ᱠᱷᱚᱱ ᱟᱨ ᱱᱚᱣᱟ ᱯᱤᱲ ᱯᱟᱦᱴᱟ ᱠᱷᱚᱱ ᱟᱞᱮ ᱫᱚ ᱟᱹᱰᱤ ᱟᱹᱰᱤ ᱦᱚᱲ ᱜᱮ ᱡᱚᱲᱟᱣ ᱢᱮᱱᱟᱜ ᱞᱮᱭᱟ᱾ ᱟᱭᱢᱟ ᱥᱟᱨᱦᱟᱣ᱾ ᱵᱚᱭᱦᱟ ᱠᱚᱯᱮ ᱟᱸᱡᱚᱢ ᱠᱮᱫ ᱛᱟᱵᱚᱱᱟ ᱪᱮᱫ ᱞᱮᱠᱟ ᱜᱟᱞᱢᱟᱨᱟᱣ ᱦᱩᱭᱱᱟ ᱱᱚᱰᱮᱱᱟᱜ ᱛᱮᱦᱮᱧ ᱪᱩᱲᱟᱹᱢᱩᱱᱤ ᱛᱩᱯᱩᱱᱟᱹᱭ ᱢᱩᱠᱟᱹᱢ ᱨᱮ ᱛᱮᱦᱮᱧ ᱠᱚ ᱜᱟᱞᱢᱟᱨᱟᱣ ᱠᱮᱫ ᱛᱟᱵᱚᱱᱟ᱾ ᱟᱨ ᱱᱤᱛᱚᱜᱟᱜ ᱴᱟᱭᱤᱢ ᱦᱩᱭᱱᱟ 6ᱴᱟ, ᱱᱤᱛ ᱫᱷᱟᱹᱨᱤᱡ ᱢᱮᱱᱟᱜ ᱠᱚᱜᱮᱭᱟ ᱱᱚᱱᱛᱮ ᱨᱮ᱾ ᱟᱨ ᱯᱮ ᱧᱮᱞᱮᱫ ᱛᱟᱵᱚᱱᱟ ᱱᱚᱜᱼᱚᱭ ᱱᱤᱛᱚᱜ ᱵᱟᱹᱭ ᱵᱟᱹᱭ ᱛᱮ ᱧᱩᱛ ᱦᱤᱡᱩᱜ ᱠᱟᱱᱟ᱾ ᱟᱨ ᱱᱤᱛ ᱦᱟᱸᱜ ᱚᱲᱟᱜ ᱵᱚ ᱪᱟᱞᱟᱜᱼᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟᱭ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾